ᱛᱤᱱ ᱦᱟᱹᱵᱤᱡ ᱟᱢ ᱩᱱᱤ ᱴᱷᱮᱡ ᱯᱮᱲᱟᱜ ᱮᱢ ᱪᱟᱞᱟᱜ ᱠᱟᱱᱟ ᱟᱨ ᱟᱡ ᱜᱚ ᱵᱟᱵᱟᱣᱟᱜ ᱡᱤᱞ ᱤᱥᱤᱱ ᱫᱟᱠᱟᱢ ᱡᱚᱢᱮᱜᱼᱟ, ᱩᱱᱤᱭᱟᱜ ᱜᱩᱞᱟᱢ ᱨᱮᱢ ᱛᱟᱦᱮᱱ ᱠᱟᱱᱟ, ᱛᱚ ᱩᱱ ᱦᱟᱹᱵᱤᱡ ᱫᱚᱭ ᱢᱮᱱᱟ, "ᱱᱩᱭ ᱫᱚ ᱟᱹᱰᱤ ᱢᱚᱡᱽ ᱜᱮᱭᱟᱭ ᱡᱮ ᱟᱞᱮ ᱚᱲᱟᱜ ᱮ ᱦᱤᱡᱩᱜ ᱛᱟᱦᱮᱱᱟ, ᱡᱮ ᱟᱞᱮ ᱯᱚᱨᱚᱵᱽ ᱠᱚᱨᱮ ᱦᱚᱸ ᱡᱚᱢ ᱛᱟᱦᱮᱱᱟ᱾" ᱟᱯᱮ ᱚᱲᱟᱜ ᱡᱚᱠᱷᱚᱱᱮ ᱦᱤᱡᱩᱜᱼᱟ ᱩᱱᱤ, ᱟᱨ ᱟᱢ ᱞᱟᱹᱴᱩ ᱢᱟᱨᱟᱝ ᱥᱤᱢ ᱥᱟᱵ ᱠᱟᱛᱮᱢ ᱮᱢᱟᱭᱟ ᱟᱨ ᱟᱠᱚ ᱚᱲᱟᱜ ᱨᱮ ᱩᱱᱤ ᱡᱚᱢᱟᱭ, ᱛᱚ ᱩᱱ ᱦᱟᱹᱵᱤᱡ ᱫᱚ ᱟᱹᱰᱤ ᱢᱚᱡᱽ ᱡᱮ ᱩᱱᱤ ᱢᱮᱱᱟ ᱡᱮ ᱟᱠᱚ ᱚᱲᱟᱜ ᱤᱧ ᱪᱟᱞᱟᱣ ᱞᱮᱱᱟ, ᱢᱤᱫᱴᱮᱱ ᱥᱤᱢ ᱥᱟᱵ ᱠᱟᱛᱮ ᱮᱢᱟᱫᱤᱧᱟ, ᱥᱟᱥᱟᱝ ᱢᱚᱥᱞᱟ ᱠᱚ ᱥᱟᱱᱟᱢᱮ ᱮᱢᱟᱫᱤᱧᱟ, ᱛᱚ ᱩᱱ ᱦᱟᱹᱵᱤᱡ ᱫᱚ ᱟᱹᱰᱤ ᱢᱚᱡᱽ᱾ ᱟᱨ ᱡᱟᱦᱟᱸ ᱦᱤᱞᱳᱜ ᱟᱢᱮᱢ ᱢᱮᱛᱟᱭᱟ ᱡᱮ ᱡᱚᱠᱷᱚᱱ ᱟᱢ ᱴᱷᱮᱡ ᱪᱟᱞᱟᱣ ᱠᱟᱛᱮ ᱤᱧ ᱟᱢᱟᱜ ᱤᱧ ᱡᱚᱢ ᱠᱟᱫᱟ, ᱟᱢ ᱜᱚ ᱵᱟᱵᱟ ᱤᱥᱤᱱ ᱫᱟᱠᱟᱧ ᱡᱚᱢ ᱠᱟᱫᱟ, ᱛᱚ ᱤᱧ ᱴᱷᱮᱡ ᱦᱚᱸ ᱦᱮᱡ ᱠᱟᱛᱮ ᱤᱧ ᱜᱚ ᱵᱟᱵᱟ ᱤᱥᱤᱱ ᱫᱟᱠᱟ ᱡᱚᱢ ᱢᱮ, ᱛᱚᱵᱮ ᱟᱢ ᱴᱷᱮᱡ ᱤᱧ ᱯᱮᱲᱟᱜᱼᱟ᱾ ᱩᱱ ᱠᱷᱚᱡ ᱫᱚᱭ ᱢᱮᱛᱟᱢᱟ ᱪᱮᱫ, ᱱᱩᱭ ᱫᱚ ᱮᱠᱫᱚᱢ ᱵᱟᱹᱲᱤᱡ ᱜᱮᱭᱟᱭ᱾ ᱜᱟᱛᱮ ᱠᱚ, ᱛᱮᱦᱮᱧ ᱢᱤᱫᱴᱮᱱ ᱜᱟᱛᱮ ᱠᱚᱲᱟᱭ ᱧᱟᱢ ᱠᱮᱫᱤᱧᱟ, ᱥᱟᱱᱛᱟᱞ ᱠᱟᱱ ᱜᱮᱭᱟᱭ, ᱟᱞᱮ ᱟᱛᱳ ᱠᱷᱚᱱ ᱮᱴᱟᱜ ᱟᱛᱳ ᱨᱮᱱ ᱠᱟᱱᱟᱭ᱾ ᱛᱚ ᱩᱱᱤ ᱢᱤᱛᱟᱹᱧ ᱠᱟᱱᱟ ᱪᱮᱫ, ᱡᱮ ᱦᱟᱱᱟ ᱟᱛᱳ ᱨᱮᱱ ᱩᱱᱤ ᱡᱟᱦᱟᱸᱭ ᱛᱤᱞᱤ ᱠᱟᱱᱟᱭ, ᱛᱤᱞᱤ ᱫᱤᱠᱩ ᱠᱟᱱᱟᱭ, ᱩᱱᱤ ᱟᱢ ᱟᱹᱰᱤ ᱡᱟᱹᱥᱛᱤ ᱨᱟᱹᱜᱤᱭᱟᱢ ᱠᱟᱱᱟ᱾ ᱛᱚ ᱜᱟᱛᱮ ᱠᱚ, ᱩᱱᱤᱧ ᱠᱩᱞᱤ ᱠᱮᱫᱮᱭᱟ ᱡᱮ ᱪᱮᱫᱟᱜ ᱩᱱᱤ ᱨᱟᱹᱜᱤᱭᱟᱹᱧ ᱠᱟᱱᱟ᱾ ᱛᱚᱵᱮ ᱩᱱᱤ ᱢᱤᱛᱟᱹᱧ ᱠᱟᱱᱟ ᱡᱮ ᱟᱞᱚᱢ ᱞᱟᱹᱭ ᱵᱟᱲᱟᱭᱟ, ᱛᱚᱵᱮᱧ ᱞᱟᱹᱭ ᱟᱢᱟ᱾ ᱛᱚᱵᱮ ᱩᱱᱤ ᱱᱚᱣᱟᱭ ᱞᱟᱹᱭ ᱟᱹᱫᱤᱧᱟ ᱡᱮ ᱩᱱᱤ ᱫᱚ ᱱᱚᱣᱟ ᱠᱷᱟᱹᱛᱤᱨ ᱛᱮ ᱨᱟᱹᱜᱤᱭᱟᱢ ᱠᱟᱱᱟ, ᱪᱮᱫᱟᱜ ᱥᱮ ᱟᱢᱟᱜ ᱠᱟᱛᱷᱟ ᱫᱚ ᱵᱟᱝ ᱵᱮᱥᱟ, ᱚᱱᱠᱟᱱ ᱠᱟᱛᱷᱟᱭ ᱢᱮᱱᱮᱜᱼᱟ, ᱡᱮ ᱟᱢ ᱫᱚ ᱪᱮᱫ ᱠᱚᱪᱚ ᱦᱟᱱᱟ ᱱᱚᱣᱟᱢ ᱠᱟᱛᱷᱟᱭ ᱛᱟᱦᱮᱱᱟ, ᱚᱱᱠᱟ ᱠᱟᱛᱷᱟᱭ ᱢᱮᱱᱮᱜᱼᱟ᱾ ᱟᱢ ᱫᱚ ᱤᱭᱩᱴᱤᱭᱩᱵ ᱦᱚᱸ ᱵᱷᱤᱰᱤᱭᱳᱢ ᱵᱮᱱᱟᱣ ᱛᱟᱦᱮᱱᱟ, ᱤᱭᱩᱴᱤᱭᱩᱵ ᱨᱮᱦᱚᱸ ᱪᱮᱫ ᱠᱚᱪᱚᱢ ᱦᱟᱱᱟ ᱱᱚᱣᱟᱢ ᱨᱚᱲ ᱛᱟᱦᱮᱱᱟ᱾ ᱟᱨ ᱚᱱᱟ ᱥᱟᱶᱛᱮ ᱩᱱᱤ ᱢᱮᱱ ᱠᱮᱜᱼᱟ ᱡᱮ ᱩᱱᱤ ᱡᱚᱠᱷᱚᱱ ᱜᱮ ᱟᱵᱮᱱ ᱵᱮᱱ ᱧᱟᱯᱟᱢᱚᱜᱼᱟ, ᱛᱚ ᱦᱟᱱᱟ ᱱᱚᱣᱟ ᱠᱟᱛᱷᱟ ᱨᱮ ᱩᱱᱤᱢ ᱮᱥᱮᱫ ᱜᱚᱫᱮ ᱛᱟᱦᱮᱱᱟ, ᱱᱚᱣᱟ ᱠᱷᱟᱹᱛᱤᱨ ᱛᱮ ᱟᱢᱮ ᱨᱟᱹᱜᱤᱭᱟᱢ ᱛᱟᱦᱮᱱᱟ᱾ ᱛᱚ ᱱᱚᱝᱠᱟ ᱩᱱᱤ ᱢᱮᱛᱟᱣᱫᱤᱧᱟ᱾ ᱛᱚ ᱜᱟᱛᱮ ᱠᱚ, ᱤᱧ ᱮᱛᱚᱦᱚᱵ ᱨᱮᱜᱮ ᱟᱯᱮᱧ ᱞᱟᱹᱭ ᱯᱮᱭᱟ ᱡᱮ ᱩᱱᱤ ᱡᱟᱦᱟᱸᱭ ᱛᱤᱞᱤ ᱠᱟᱱᱟᱭ, ᱛᱤᱞᱤ ᱵᱟᱵᱟ ᱦᱚᱲ ᱠᱟᱱᱟᱭ, ᱩᱱᱤ ᱦᱟᱲᱟᱢ ᱫᱚ ᱵᱟᱝ ᱠᱟᱱᱟᱭ, ᱩᱱᱤ ᱫᱚ ᱠᱚᱲᱟ ᱧᱚᱜ ᱠᱟᱱ ᱜᱮᱭᱟᱭ᱾ ᱛᱚ ᱩᱱᱤ ᱥᱟᱞᱟᱜ ᱫᱚ ᱤᱧᱟᱹᱜ ᱫᱚ ᱟᱹᱰᱤ ᱥᱮᱫᱟᱭ ᱠᱷᱚᱱ ᱠᱚ ᱟᱹᱰᱤ ᱵᱮᱥ ᱥᱟᱹᱜᱟᱹᱭ ᱢᱮᱱᱟᱜᱼᱟ᱾ ᱟᱨ ᱩᱱᱤ ᱫᱚ ᱤᱧ ᱫᱚ ᱟᱹᱰᱤ ᱵᱮᱥ ᱠᱚᱲᱟᱭ ᱢᱟᱱᱟᱣ ᱫᱤᱧ ᱠᱟᱱ ᱛᱟᱦᱮᱸᱜᱼᱟ, ᱟᱨ ᱞᱤᱧ ᱜᱟᱛᱮᱜ ᱠᱟᱱ ᱛᱟᱦᱮᱱᱟ᱾ ᱤᱧ ᱦᱚᱸ ᱤᱧᱟᱹᱜ ᱠᱟᱛᱷᱟ ᱟᱡ ᱤᱧ ᱞᱟᱹᱭᱟᱭ ᱠᱟᱱ ᱛᱟᱦᱮᱸᱜᱼᱟ, ᱟᱡ ᱦᱚᱸ ᱟᱭᱟᱜ ᱠᱟᱛᱷᱟ ᱤᱧ ᱞᱟᱹᱭᱟᱹᱧ ᱠᱟᱱ ᱛᱟᱦᱮᱱᱟ᱾ ᱛᱚᱵᱮ ᱩᱱᱤ ᱫᱚ ᱛᱤᱥ ᱠᱷᱚᱱ ᱩᱱᱤ ᱤᱧᱮ ᱨᱟᱹᱜᱤᱭᱮᱫᱤᱧᱟ? ᱡᱚᱠᱷᱚᱱ ᱠᱷᱚᱱ ᱤᱧ ᱤᱭᱩᱴᱤᱭᱩᱵ ᱨᱮ ᱵᱷᱤᱰᱤᱭᱳ ᱵᱮᱱᱟᱣ ᱤᱧ ᱮᱦᱚᱵ ᱠᱮᱜᱼᱟ᱾ ᱚᱱᱟ ᱥᱟᱶᱛᱮ ᱟᱡ ᱥᱟᱶ ᱦᱚᱸ ᱡᱟᱦᱟᱸ ᱦᱤᱞᱳᱜ ᱤᱧ ᱴᱚᱠᱠᱚᱨ ᱞᱮᱱᱟ, ᱠᱟᱛᱷᱟ ᱛᱤᱧ ᱮᱥᱮᱫ ᱞᱮᱫᱮᱭᱟ, ᱩᱱ ᱦᱤᱞᱳᱜ ᱠᱷᱚᱱ ᱩᱱᱤ ᱨᱟᱹᱜᱤᱭᱤᱧᱟᱹ ᱟᱨ ᱱᱮᱛᱟᱨ ᱫᱚ ᱩᱱᱤ ᱫᱚ ᱤᱧ ᱥᱟᱞᱟᱜ ᱫᱚ ᱵᱟᱭ ᱜᱟᱞᱢᱟᱨᱟᱜ ᱛᱟᱦᱮᱱᱟ᱾ ᱛᱚᱵᱮ ᱩᱱᱤ ᱜᱟᱛᱮ ᱠᱚᱲᱟᱧ ᱢᱮᱛᱟᱭ ᱠᱟᱱᱟ ᱡᱮ ᱤᱧ ᱫᱚ ᱪᱮᱫ ᱤᱧ ᱠᱟᱛᱷᱟᱭ ᱛᱟᱦᱮᱸᱫ, ᱤᱭᱩᱴᱤᱭᱩᱵ ᱨᱮᱫᱚ ᱪᱮᱫ ᱤᱧ ᱠᱟᱛᱷᱟᱭ ᱛᱟᱦᱮᱸᱫ, ᱥᱮ ᱩᱱᱤ ᱫᱚ ᱪᱮᱫ ᱞᱮᱠᱟᱱᱟᱜ ᱠᱟᱛᱷᱟ ᱛᱤᱧ ᱮᱥᱮᱫ ᱵᱟᱲᱟ ᱟᱠᱟᱫᱮᱭᱟ᱾ ᱛᱚᱵᱮ ᱩᱱᱤ ᱜᱟᱛᱮ ᱠᱚᱲᱟ ᱦᱚᱸᱭ ᱵᱟᱰᱟᱭ ᱜᱮᱭᱟ ᱟᱨ ᱩᱱᱤ ᱞᱟᱹᱭ ᱟᱹᱫᱤᱧᱟ᱾ ᱟᱨ ᱥᱟᱹᱨᱤᱜᱮ ᱤᱧ ᱠᱟᱛᱷᱟᱧ ᱞᱟᱹᱭ ᱟᱯᱮᱭᱟ ᱡᱮ ᱩᱱᱤ ᱫᱚ ᱱᱚᱣᱟ ᱠᱷᱟᱹᱛᱤᱨ ᱛᱮ ᱤᱧ ᱫᱚ ᱨᱟᱹᱜᱤᱭᱟᱹᱧᱟᱹ, ᱱᱚᱣᱟ ᱠᱷᱟᱹᱛᱤᱨ ᱛᱮ ᱵᱟᱹᱲᱤᱡ ᱮ ᱢᱮᱛᱟᱹᱧ ᱠᱟᱱᱟ, ᱪᱮᱫᱟᱜ ᱥᱮ ᱤᱧ ᱫᱚ ᱟᱵᱚ ᱟᱹᱫᱤᱵᱟᱹᱥᱤ ᱠᱚ ᱟᱵᱚᱣᱟᱜ ᱥᱟᱨᱱᱟ ᱫᱷᱚᱨᱚᱢ ᱛᱟᱞᱟᱨᱮ ᱥᱮ ᱟᱹᱫᱤᱵᱟᱹᱥᱤ ᱫᱷᱚᱨᱚᱢ ᱛᱟᱞᱟ ᱨᱮᱜᱮ ᱵᱚᱱ ᱛᱟᱦᱮᱱ ᱢᱟ, ᱚᱱᱟᱧ ᱢᱮᱛᱟ ᱠᱚ ᱛᱟᱦᱮᱱᱟ᱾ ᱟᱨ ᱚᱱᱟ ᱥᱟᱶᱛᱮ ᱦᱤᱱᱫᱩ ᱠᱚᱣᱟᱜ ᱯᱚᱨᱚᱵᱽ, ᱪᱟᱦᱮ ᱦᱳᱞᱤ ᱠᱟᱱ, ᱪᱟᱦᱮ ᱫᱩᱨᱜᱟ ᱯᱩᱡᱟ ᱠᱟᱱ, ᱪᱟᱦᱮ ᱠᱟᱞᱤ ᱯᱩᱡᱟ ᱠᱟᱱ, ᱪᱟᱦᱮ ᱢᱚᱱᱥᱟ ᱯᱩᱡᱟ ᱠᱟᱱ, ᱪᱟᱦᱮ ᱡᱟᱦᱟᱱᱟᱜ ᱠᱟᱱ ᱜᱮ, ᱡᱮ ᱫᱤᱠᱩ ᱠᱚᱣᱟᱜ ᱯᱚᱨᱚᱵᱽ ᱫᱚ ᱵᱟᱝ ᱢᱟᱱᱟᱣ ᱞᱟᱹᱜᱤᱫ ᱤᱧ ᱢᱮᱛᱟ ᱠᱚ ᱛᱟᱦᱮᱱᱟ, ᱥᱮ ᱢᱩᱨᱛᱤ ᱯᱩᱡᱟ ᱫᱚ, ᱢᱩᱨᱛᱤ ᱢᱩᱴᱷᱟᱹᱱ ᱵᱮᱱᱟᱣ ᱠᱟᱛᱮ ᱯᱩᱡᱟᱹ ᱫᱚ ᱵᱟᱝ ᱵᱚᱱ ᱠᱚᱨᱟᱣ ᱞᱮᱠᱷᱟᱱ, ᱱᱚᱣᱟ ᱤᱧ ᱟᱹᱫᱤᱵᱟᱹᱥᱤᱧ ᱢᱮᱛᱟ ᱠᱚ ᱛᱟᱦᱮᱱᱟ᱾ ᱟᱨ ᱚᱱᱟ ᱥᱟᱶᱛᱮ ᱱᱚᱣᱟᱧ ᱢᱮᱛᱟ ᱠᱚ ᱛᱟᱦᱮᱱᱟ ᱡᱮ ᱱᱩᱠᱩ ᱫᱤᱠᱩ ᱡᱟᱦᱟᱸᱭ ᱠᱟᱱᱟ ᱠᱚ, ᱫᱤᱠᱩ ᱫᱚ ᱟᱵᱚᱨᱮᱱ ᱫᱚ ᱡᱟᱹᱱᱩᱢ ᱡᱷᱟᱹᱱᱴᱤ ᱠᱟᱱᱟ ᱠᱚ, ᱱᱩᱠᱩ ᱫᱚ ᱟᱵᱚ ᱞᱟᱹᱜᱤᱫ ᱫᱚ ᱵᱟᱠᱚ ᱱᱟᱯᱟᱭᱟ᱾ ᱟᱨ ᱱᱩᱠᱩ ᱫᱚ ᱡᱟᱹᱥᱛᱤ ᱠᱟᱭᱛᱮ ᱱᱚᱝᱠᱟ ᱜᱮ ᱫᱤᱠᱩ ᱢᱮᱱᱟᱜ ᱠᱚᱣᱟ ᱡᱟᱦᱟᱸᱭ ᱫᱚ ᱟᱵᱚ ᱥᱚᱢᱟᱡᱽ ᱞᱟᱹᱜᱤᱫ ᱩᱱᱟᱹᱜ ᱵᱮᱥ ᱵᱟᱠᱚ ᱢᱚᱱᱮ ᱛᱟᱦᱮᱱᱟ᱾ ᱟᱢ ᱥᱟᱞᱟᱜ ᱡᱩᱫᱤ ᱜᱟᱛᱮᱜ ᱠᱟᱱ ᱨᱮᱦᱚᱸ, ᱩᱱᱤᱭᱟᱜ ᱱᱚᱡᱚᱨ ᱫᱚ ᱟᱢᱨᱮᱱ ᱠᱩᱲᱤ ᱜᱤᱫᱽᱨᱟᱹ ᱴᱷᱮᱡ ᱥᱮ ᱟᱢᱨᱮᱱ ᱟᱭᱳ ᱦᱚᱲ ᱴᱷᱮᱡ ᱢᱮᱱᱟᱜᱼᱟ, ᱥᱮ ᱟᱢᱟᱜ ᱡᱟᱭᱜᱟ ᱪᱮᱛᱟᱱ ᱨᱮ ᱢᱮᱱᱟᱜᱼᱟ, ᱥᱮ ᱟᱢ ᱡᱟᱦᱟᱸᱢ ᱪᱟᱥ ᱟᱠᱟᱫᱼᱟ ᱚᱱᱟ ᱪᱮᱛᱟᱱ ᱨᱮ ᱢᱮᱱᱟᱜᱼᱟ᱾ ᱢᱟᱱᱮ ᱩᱱᱤ ᱫᱚ ᱟᱢ ᱥᱟᱞᱟᱜ ᱮ ᱜᱟᱛᱮᱜ ᱠᱷᱟᱱ ᱫᱚ ᱩᱱᱤ ᱫᱚ ᱯᱷᱟᱭᱫᱟ ᱜᱮ ᱧᱮᱞ ᱵᱟᱲᱟᱭᱟ᱾ ᱚᱱᱟ ᱥᱟᱶᱛᱮ ᱟᱨᱦᱚᱸ ᱤᱧ ᱱᱚᱣᱟᱧ ᱢᱮᱱ ᱛᱟᱦᱮᱱᱟ ᱡᱮ ᱟᱵᱚ ᱡᱟᱦᱟᱸ ᱡᱟᱭᱜᱟ ᱠᱚ ᱮᱲᱮᱭᱮᱫ ᱵᱚᱱᱟ, ᱚᱱᱟ ᱨᱮᱦᱚᱸ ᱟᱵᱚ ᱵᱤᱨᱳᱫᱷ ᱞᱟᱹᱠᱛᱤ ᱠᱟᱱᱟ᱾ ᱚᱱᱟ ᱥᱟᱶᱛᱮ ᱤᱧ ᱢᱮᱱ ᱛᱟᱦᱮᱱᱟ ᱡᱮ ᱟᱵᱚ ᱫᱚ ᱟᱵᱚᱣᱟᱜ ᱵᱚᱱ ᱯᱟᱲᱦᱟᱜ ᱢᱟ, ᱚᱞᱪᱤᱠᱤ ᱵᱚᱱ ᱯᱟᱲᱦᱟᱜ ᱢᱟ, ᱩᱱᱠᱩᱣᱟᱜ ᱵᱟᱝᱞᱟ, ᱩᱨᱫᱩ ᱥᱮ ᱮᱴᱟᱜᱟᱜ ᱫᱚ ᱦᱮᱸ, ᱵᱟᱰᱟᱭ ᱞᱟᱹᱜᱤᱫ ᱵᱚᱱ ᱯᱟᱲᱦᱟᱣ ᱫᱟᱲᱮᱭᱟᱜᱼᱟ, ᱢᱮᱱᱠᱷᱟᱱ ᱚᱱᱟ ᱠᱷᱚᱱ ᱵᱟᱹᱲᱛᱤ ᱫᱚ ᱟᱵᱚᱣᱟᱜ ᱯᱟᱲᱦᱟᱣ ᱨᱮᱜᱮ ᱫᱷᱮᱭᱟᱱ ᱵᱚᱱ ᱮᱢ ᱢᱟ᱾ ᱟᱨ ᱚᱱᱟ ᱥᱟᱶᱛᱮ ᱟᱨᱦᱚᱸ ᱡᱟᱦᱟᱸ ᱟᱵᱚ ᱠᱟᱹᱣᱰᱤ ᱟᱹᱨᱤ ᱛᱮᱵᱚᱱ ᱠᱮᱱᱮᱴᱮᱡᱚᱜ ᱢᱟ, ᱚᱱᱟ ᱞᱟᱹᱜᱤᱫ ᱪᱮᱫ ᱵᱚᱱ ᱪᱤᱠᱟᱹᱭᱟ, ᱱᱚᱜᱼᱚ ᱱᱤᱭᱟᱹ ᱠᱚᱧ ᱠᱟᱛᱷᱟᱭ ᱛᱟᱦᱮᱱᱟ᱾ ᱢᱟᱱᱮ ᱤᱧ ᱢᱤᱫ ᱫᱷᱟᱣ ᱨᱤᱧ ᱢᱮᱱ ᱞᱮᱠᱷᱟᱱ ᱟᱵᱚᱣᱟᱜ ᱥᱚᱢᱟᱡᱽ ᱪᱮᱫ ᱞᱮᱠᱟ ᱠᱟᱛᱮ ᱟᱨᱛᱷᱤᱠ ᱨᱩᱯ ᱛᱮ, ᱢᱟᱱᱮ ᱴᱟᱠᱟ ᱠᱟᱹᱣᱰᱤ ᱛᱮ ᱠᱮᱴᱮᱡᱚᱜᱼᱟ, ᱫᱚᱥᱟᱨ ᱱᱚᱢᱵᱚᱨ ᱪᱮᱫ ᱞᱮᱠᱟᱛᱮ ᱟᱵᱚᱣᱟᱜ ᱫᱷᱟᱨᱢᱤᱠ ᱞᱮᱠᱟᱛᱮ ᱥᱮ ᱫᱷᱚᱨᱚᱢ ᱞᱮᱠᱟᱛᱮ ᱪᱮᱫ ᱞᱮᱠᱟᱛᱮ ᱢᱚᱡᱚᱜᱚᱜᱼᱟ, ᱚᱱᱟ ᱥᱟᱶᱛᱮ ᱟᱵᱚᱣᱟᱜ ᱟᱹᱨᱤᱪᱟᱹᱞᱤ ᱪᱮᱫ ᱞᱮᱠᱟ ᱠᱟᱛᱮ ᱵᱚᱱ ᱵᱟᱧᱪᱟᱣᱟ, ᱟᱨ ᱚᱱᱟ ᱥᱟᱶᱛᱮ ᱟᱨᱦᱚᱸ ᱮᱴᱟᱜᱟᱜ ᱟᱹᱰᱤ ᱨᱚᱠᱚᱢᱟᱜ ᱠᱟᱛᱷᱟ ᱤᱧ ᱢᱮᱱ ᱛᱟᱦᱮᱱᱟ ᱡᱮ ᱟᱵᱚ ᱥᱚᱢᱟᱡᱽ ᱱᱚᱝᱠᱟ ᱠᱟᱛᱮ ᱵᱚᱱ ᱵᱟᱧᱪᱟᱣᱟ, ᱟᱨ ᱵᱟᱝᱠᱷᱟᱱ ᱫᱚ ᱟᱵᱚ ᱟᱜᱟᱢ ᱫᱤᱱ ᱨᱮᱵᱚᱱ ᱟᱫ ᱪᱟᱵᱟᱜᱼᱟ᱾ ᱱᱚᱣᱟ ᱠᱚᱜᱮ ᱠᱟᱛᱷᱟᱧ ᱢᱮᱱ ᱛᱟᱦᱮᱱᱟ᱾ ᱛᱚᱵᱮ ᱱᱚᱣᱟ ᱵᱷᱤᱰᱤᱭᱳ ᱨᱮᱫᱚ ᱤᱧ ᱫᱚ ᱡᱟᱫᱟ ᱫᱚ ᱵᱟᱹᱧ ᱠᱟᱛᱷᱟᱭᱟ, ᱤᱧ ᱫᱚ ᱱᱚᱣᱟ ᱠᱟᱛᱷᱟ ᱜᱤᱧ ᱢᱮᱱᱟ, ᱡᱟᱦᱟᱸᱭ ᱠᱚ ᱟᱯᱮ ᱫᱤᱠᱩ ᱠᱚ ᱥᱟᱞᱟᱜ ᱯᱮ ᱠᱚᱠᱮ ᱵᱟᱲᱟᱭ ᱠᱟᱱᱟ, ᱟᱹᱰᱤ ᱯᱮ ᱜᱟᱛᱮ ᱵᱟᱲᱟᱭ ᱠᱟᱱᱟ, ᱛᱚ ᱩᱱᱠᱩᱧ ᱢᱮᱛᱟ ᱯᱮᱭᱟ᱾ ᱢᱮᱱᱠᱷᱟᱱ ᱚᱱᱟ ᱠᱷᱚᱱ ᱞᱟᱦᱟᱨᱮ ᱤᱧ ᱱᱚᱣᱟ ᱠᱟᱛᱷᱟᱧ ᱢᱮᱱᱟ ᱡᱮ ᱦᱟᱸᱜ ᱩᱱᱤ ᱡᱟᱦᱟᱸᱭ ᱫᱤᱠᱩ ᱡᱟᱦᱟᱸᱭ ᱠᱟᱱᱟᱭ, ᱡᱟᱦᱟᱸᱭ ᱛᱤᱞᱤ ᱫᱤᱠᱩ ᱠᱟᱱᱟᱭ, ᱩᱱᱤ ᱫᱚ ᱦᱟᱸᱜ, ᱩᱱᱤ ᱫᱚ ᱟᱠᱚ ᱥᱚᱢᱟᱡᱽ ᱨᱮᱱ, ᱤᱧ ᱱᱚᱝᱠᱟᱧ ᱵᱷᱟᱹᱵᱤ ᱛᱟᱦᱮᱱᱟ ᱡᱮ ᱟᱠᱚ ᱚᱸᱰᱮ ᱡᱟᱦᱟᱸ ᱛᱤᱱᱟᱹᱜ ᱜᱮ ᱢᱮᱱᱟᱜ ᱠᱚᱣᱟ, ᱟᱹᱰᱤᱜᱟᱱ ᱦᱚᱲ ᱢᱮᱱᱟᱜ ᱠᱚᱣᱟ, ᱯᱟᱞᱮ ᱚᱸᱰᱮ 100ᱴᱤ ᱜᱟᱱ ᱚᱲᱟᱜ ᱫᱚ ᱢᱮᱱᱟᱜ ᱜᱮᱭᱟ, ᱥᱮ ᱟᱨᱦᱚᱸ ᱮᱴᱟᱜ ᱟᱹᱛᱩ ᱢᱮᱱᱟᱜᱼᱟ, ᱚᱱᱟ ᱠᱚ ᱜᱚᱴᱟ ᱥᱟᱱᱟᱢ ᱚᱱᱟ ᱠᱚ ᱟᱥᱯᱟᱥ ᱨᱮᱱ ᱡᱟᱦᱟᱸ ᱛᱤᱱᱟᱹᱜ ᱜᱮ ᱫᱤᱠᱩ ᱢᱮᱱᱟᱜ ᱠᱚᱣᱟ, ᱩᱱᱠᱩ ᱨᱮᱱ ᱟᱭᱰᱚᱞ ᱠᱟᱱᱟᱭ ᱩᱱᱤ ᱫᱚ᱾ ᱢᱟᱱᱮ ᱩᱱᱤ ᱫᱤᱠᱩ ᱡᱟᱦᱟᱸᱭ ᱦᱩᱫᱤᱥ ᱛᱟᱦᱮᱱᱟ, ᱚᱱᱠᱟ ᱜᱮ ᱯᱟᱞᱮ ᱟᱠᱚ ᱥᱚᱢᱟᱡᱽ ᱨᱮᱱ ᱡᱟᱹᱥᱛᱤ ᱦᱚᱲ ᱫᱚ ᱚᱱᱠᱟ ᱠᱚ ᱦᱩᱫᱤᱥ ᱛᱟᱦᱮᱱᱟ᱾ ᱡᱟᱦᱟᱸ ᱞᱮᱠᱟ ᱩᱱᱤᱭ ᱞᱟᱹᱭ ᱠᱚᱣᱟ, ᱚᱱᱠᱟ ᱜᱮ ᱩᱱᱠᱩ ᱠᱚ ᱠᱟᱹᱢᱤᱭᱟ᱾ ᱢᱟᱱᱮ ᱩᱱᱤ ᱫᱚ ᱟᱠᱚ ᱥᱚᱢᱟᱡᱽ ᱨᱮᱱ ᱢᱤᱫᱴᱮᱱ ᱟᱹᱰᱤ ᱵᱮᱥ ᱦᱚᱲ ᱢᱮᱱ ᱠᱟᱛᱮ ᱠᱚ ᱩᱱᱤ ᱠᱚ ᱢᱮᱛᱟᱭ ᱛᱟᱦᱮᱱᱟ᱾ ᱟᱨ ᱩᱱᱤ ᱡᱟᱦᱟᱸ ᱞᱮᱠᱟᱭ ᱦᱩᱫᱤᱥ ᱛᱟᱦᱮᱱᱟ, ᱚᱱᱠᱟ ᱜᱮ ᱩᱱᱠᱩ ᱦᱚᱸᱠᱚ ᱦᱩᱫᱤᱥ ᱛᱟᱦᱮᱱᱟ᱾ ᱩᱱᱤ ᱡᱟᱦᱟᱸ ᱥᱮᱫ ᱮ ᱛᱟᱲᱟᱢ ᱛᱟᱦᱮᱱᱟ, ᱚᱱᱛᱮ ᱜᱮᱠᱚ ᱛᱟᱲᱟᱢ ᱛᱟᱦᱮᱱᱟ᱾ ᱛᱚ ᱤᱧ ᱱᱚᱰᱮᱧ ᱢᱮᱛᱟ ᱯᱮ ᱠᱟᱱᱟ, ᱟᱯᱮᱧ ᱞᱟᱹᱭ ᱯᱮ ᱠᱟᱱᱟ ᱡᱮ ᱩᱱᱤ ᱡᱚᱠᱷᱚᱱ ᱤᱧ ᱵᱟᱵᱚᱫ ᱛᱮ ᱡᱩᱫᱤ ᱱᱚᱝᱠᱟᱭ ᱦᱩᱫᱤᱥᱮᱜᱼᱟ, ᱤᱧ ᱠᱷᱟᱨᱟᱯᱮ ᱢᱟᱱᱟᱣᱫᱤᱧ ᱠᱟᱱᱟ, ᱤᱧᱟᱹᱜ ᱠᱟᱛᱷᱟ ᱠᱷᱟᱨᱟᱯᱮ ᱢᱟᱱᱟᱣᱮᱜᱼᱟ, ᱤᱧ ᱡᱟᱦᱟᱸ ᱤᱭᱩᱴᱤᱭᱩᱵᱽ ᱨᱮᱧ ᱠᱟᱛᱷᱟᱭ ᱛᱟᱦᱮᱱᱟ ᱥᱮ ᱟᱨᱦᱚᱸ ᱩᱱᱤ ᱡᱟᱦᱟᱸ ᱡᱚᱠᱷᱚᱱ ᱥᱟᱢᱟᱝ ᱫᱟᱯᱨᱟᱢ ᱨᱮ ᱟᱹᱞᱤᱧ ᱞᱤᱧ ᱠᱟᱛᱷᱟᱜ ᱛᱟᱦᱮᱱᱟ, ᱤᱧᱟᱹᱜ ᱠᱟᱛᱷᱟ ᱡᱚᱠᱷᱚᱱ ᱠᱷᱟᱨᱟᱯᱮ ᱢᱟᱱᱟᱣ ᱛᱟᱦᱮᱱᱟ, ᱛᱚ ᱵᱩᱡᱷᱟᱹᱣ ᱯᱮ ᱡᱮ ᱡᱟᱦᱟᱸ ᱛᱤᱱᱟᱹᱜ ᱜᱮ ᱩᱱᱠᱩ ᱥᱚᱢᱟᱡᱽ ᱨᱮᱱ ᱦᱚᱲ ᱢᱮᱱᱟᱜ ᱠᱚᱣᱟ, ᱥᱟᱱᱟᱢ ᱞᱮᱠᱟᱜᱮ 90% ᱠᱷᱚᱱ ᱵᱮᱥᱤ, ᱢᱟᱱᱮ 100ᱴᱤ ᱨᱮ 90 ᱠᱷᱚᱱ ᱵᱮᱥᱤ ᱩᱱᱤ ᱞᱮᱠᱟ ᱠᱚ ᱦᱩᱫᱤᱥᱮᱜᱼᱟ᱾ ᱢᱟᱱᱮ ᱤᱧ ᱡᱚᱛᱚ ᱠᱚ ᱨᱟᱹᱜᱤᱭᱟᱹᱧ ᱠᱟᱱᱟ᱾ ᱢᱟᱱᱮ ᱤᱧ ᱡᱩᱫᱤ ᱠᱚ ᱨᱟᱹᱜᱤᱭᱟᱹᱧ ᱠᱟᱱᱟ, ᱛᱚ ᱡᱟᱦᱟᱸᱭ ᱜᱮ ᱱᱚᱝᱠᱟ ᱦᱚᱠ ᱟᱹᱭᱫᱟᱹᱨ ᱨᱮᱱᱟᱜ ᱮ ᱠᱟᱛᱷᱟᱭᱟ, ᱡᱟᱦᱟᱸᱭ ᱜᱮ ᱟᱵᱚᱣᱟᱜ ᱫᱷᱚᱨᱚᱢ ᱵᱟᱧᱪᱟᱣ ᱨᱮᱱᱟᱜ ᱮ ᱠᱟᱛᱷᱟᱭᱟ, ᱩᱱᱤ ᱜᱮᱠᱚ ᱨᱟᱹᱜᱤᱭᱟᱭ ᱠᱟᱱᱟ᱾ ᱛᱚᱵᱮ ᱜᱟᱛᱮ ᱠᱚ, ᱤᱧ ᱫᱚ ᱱᱚᱣᱟ ᱜᱮ ᱟᱯᱮᱧ ᱢᱮᱛᱟ ᱯᱮᱭᱟ ᱡᱮ ᱫᱤᱠᱩ ᱥᱟᱞᱟᱜ ᱡᱟᱦᱟᱸ ᱟᱹᱰᱤ ᱡᱟᱹᱥᱛᱤ ᱯᱮ ᱜᱟᱛᱮ ᱵᱟᱲᱟᱭ ᱠᱟᱱᱟ, ᱛᱚ ᱩᱱᱠᱩ ᱫᱚ ᱩᱱ ᱜᱷᱟᱹᱲᱤᱡ ᱜᱮ ᱟᱯᱮ ᱨᱮᱱ ᱜᱟᱛᱮ, ᱩᱱ ᱦᱟᱹᱵᱤᱡ ᱜᱮ ᱟᱯᱮ ᱜᱟᱛᱮ ᱠᱟᱱ ᱨᱮᱦᱚᱸ ᱩᱱ ᱦᱟᱹᱵᱤᱡ ᱜᱮ ᱟᱢ ᱵᱷᱟᱹᱜᱤ ᱢᱟᱱᱟᱣ ᱢᱮᱭᱟ, ᱛᱤᱱ ᱦᱟᱹᱵᱤᱡ ᱟᱢ ᱩᱱᱤᱭᱟᱜ ᱯᱟᱹᱪᱷᱞᱟᱹ ᱯᱟᱹᱪᱷᱞᱟᱹ ᱛᱮᱢ ᱛᱟᱲᱟᱢ ᱵᱟᱲᱟᱭᱟ᱾ ᱡᱟ ᱦᱤᱞᱳᱜ ᱟᱢᱮᱢ ᱢᱮᱛᱟᱭᱟ ᱡᱮ ᱟᱢ ᱛᱟᱭᱚᱢ ᱛᱟᱭᱚᱢ ᱛᱮᱫᱚ ᱵᱟᱹᱧ ᱛᱟᱲᱟᱢᱟ, ᱟᱢᱟᱜ ᱯᱟᱹᱪᱷᱞᱟᱹ ᱨᱮᱫᱚ ᱵᱟᱹᱧ ᱛᱟᱲᱟᱢᱟ, ᱩᱱ ᱦᱤᱞᱳᱜ ᱠᱷᱚᱡ ᱫᱚ ᱟᱢ ᱪᱮᱫ ᱮ ᱢᱮᱛᱟᱢᱟ ᱡᱮ ᱟᱢ ᱫᱚ ᱮᱠᱫᱚᱢ ᱵᱟᱹᱲᱤᱡ ᱜᱮᱭᱟᱢ, ᱥᱮ ᱮᱴᱟᱜ ᱦᱚᱲ ᱴᱷᱮᱡ ᱮ ᱢᱮᱱᱟ ᱡᱮ ᱱᱩᱭ ᱫᱚᱭ ᱵᱟᱹᱲᱤᱡ ᱜᱮᱭᱟ, ᱤᱧ ᱵᱟᱭ ᱯᱟᱸᱡᱟᱭᱮᱫᱤᱧ ᱠᱟᱱᱟ᱾ ᱥᱮ ᱮᱴᱟᱜᱟᱜ ᱠᱟᱛᱷᱟ ᱛᱮ ᱱᱚᱝᱠᱟ ᱡᱩᱫᱤᱧ ᱢᱮᱱ, ᱱᱚᱣᱟᱧ ᱱᱚᱝᱠᱟ ᱠᱟᱛᱮᱧ ᱵᱩᱡᱷᱟᱹᱣ ᱦᱚᱪᱚ ᱫᱟᱲᱮᱭᱟᱯᱮᱭᱟ ᱡᱮ ᱡᱟ ᱦᱤᱞᱳᱜ ᱠᱷᱚᱱ ᱟᱵᱮᱱ ᱵᱮᱱ ᱜᱟᱛᱮᱜ ᱠᱟᱱᱟ ᱟᱨ ᱡᱩᱫᱤ ᱟᱢᱟᱜ ᱚᱲᱟᱜ ᱮ ᱦᱤᱡᱩᱜ ᱠᱟᱱᱟ, ᱛᱚ ᱠᱚᱦᱚᱸᱰᱟ ᱠᱟᱹᱫᱩ ᱡᱩᱫᱤ ᱜᱚᱫ ᱤᱫᱤᱭᱮᱫ ᱛᱟᱢᱟ ᱟᱨᱮᱢ ᱮᱢᱟᱭ ᱠᱟᱱᱟ ᱟᱨᱮ ᱤᱫᱤᱭᱮᱫ ᱛᱟᱢᱟ, ᱢᱮᱱᱠᱷᱟᱱ ᱪᱮᱫ ᱦᱚᱸ ᱟᱢ ᱵᱟᱢ ᱢᱮᱱᱮᱜᱼᱟ᱾ ᱟᱨ ᱡᱚᱠᱷᱚᱱ ᱟᱡ ᱴᱷᱮᱱ ᱮᱢ ᱪᱟᱞᱟᱣᱱᱟ, ᱡᱟᱦᱟᱱᱟᱜ ᱡᱚ ᱠᱟᱱᱟ, ᱡᱩᱫᱤ ᱠᱚᱦᱚᱸᱰᱟ ᱠᱟᱹᱫᱩᱢ ᱠᱚᱭᱮ ᱠᱟᱱᱟ, ᱟᱨ ᱡᱩᱫᱤ ᱚᱱᱟᱭ ᱮᱢᱟᱜ ᱢᱮ ᱨᱮᱦᱚᱸ ᱛᱷᱚᱲᱟ ᱜᱟᱱᱮ ᱮᱢᱟᱜ ᱢᱮᱭᱟ, ᱟᱨ ᱠᱷᱟᱡ ᱵᱟᱭ ᱮᱢᱟᱜ ᱢᱮᱭᱟ, ᱩᱱ ᱜᱷᱟᱹᱲᱤᱡ ᱡᱩᱫᱤ ᱟᱢᱮᱢ ᱨᱚᱲ ᱠᱮᱜᱼᱟ, ᱛᱚ ᱩᱱ ᱜᱷᱟᱹᱲᱤᱡ ᱫᱚ ᱟᱢᱮ ᱪᱮᱫ ᱮ ᱢᱮᱛᱟᱢᱟ, ᱱᱩᱭ ᱫᱚ ᱟᱹᱰᱤ ᱵᱟᱹᱲᱤᱡ ᱜᱮᱭᱟᱭ ᱥᱮ ᱦᱚᱲ ᱴᱷᱮᱱ ᱦᱚᱸᱭ ᱨᱚᱲᱟ᱾ ᱡᱩᱫᱤ ᱟᱵᱮᱱ ᱵᱮᱱ ᱜᱟᱛᱮᱜ ᱠᱟᱱᱟ ᱟᱨ ᱡᱟᱦᱟᱸ ᱛᱮᱵᱮᱱ ᱪᱟᱞᱟᱜ ᱠᱟᱱᱟ, ᱡᱟᱦᱟᱱᱟᱜ ᱵᱮᱱ ᱵᱤᱡᱽᱱᱮᱥᱮᱜᱼᱟ, ᱟᱨ ᱡᱩᱫᱤ ᱢᱤᱫ ᱯᱮᱠᱮᱴ ᱟᱵᱮᱱ ᱨᱚᱥᱚᱜᱩᱞᱞᱟ ᱵᱮᱱ ᱦᱟᱛᱟᱣ ᱠᱮᱜᱼᱟ, ᱚᱱᱟ ᱨᱚᱥᱚᱜᱩᱞᱞᱟ ᱨᱮ ᱛᱤᱱ ᱫᱤᱱ ᱫᱷᱟᱹᱵᱤᱡ ᱟᱢ ᱢᱤᱫᱴᱮᱱ ᱜᱮᱢ ᱡᱚᱢᱟ ᱟᱨ 11ᱴᱤ ᱫᱚ ᱩᱱᱤᱢ ᱮᱢᱟᱭᱟ, 12ᱴᱤ ᱡᱩᱫᱤ ᱢᱮᱱᱟᱜ ᱠᱷᱟᱱ, ᱩᱱ ᱦᱟᱹᱵᱤᱡ ᱫᱚ ᱟᱢ ᱫᱚᱭ ᱢᱮᱛᱟᱢᱟ, "ᱟᱹᱰᱤ ᱱᱟᱯᱟᱭ ᱠᱚᱲᱟ ᱠᱟᱱᱟᱭ, ᱟᱹᱰᱤ ᱱᱟᱯᱟᱭ ᱠᱚᱲᱟ ᱠᱟᱱᱟᱭ, ᱪᱮᱫ ᱦᱚᱸ ᱵᱟᱭ ᱢᱮᱱᱟ, ᱱᱩᱭ ᱫᱚ ᱤᱢᱟᱱᱫᱟᱨ ᱜᱮᱭᱟ, ᱥᱤᱫᱷᱟᱹ ᱥᱟᱫᱟ ᱜᱮᱭᱟ᱾" ᱟᱨ ᱡᱟ ᱦᱤᱞᱳᱜ ᱠᱷᱚᱱ ᱟᱢᱮᱢ ᱢᱮᱱᱟ ᱡᱮ ᱡᱩᱫᱤ ᱱᱚᱣᱟ ᱨᱮ, ᱱᱚᱣᱟ ᱯᱮᱠᱮᱴ ᱨᱮ, ᱵᱟᱱᱟ ᱦᱚᱲᱟᱜ ᱯᱮᱠᱮᱴ ᱠᱟᱱᱟ, ᱡᱩᱫᱤ ᱱᱚᱣᱟ ᱨᱮ ᱡᱩᱫᱤ 12ᱴᱤ ᱡᱩᱫᱤ ᱨᱚᱥᱚᱜᱩᱞᱞᱟ ᱢᱮᱱᱟᱜᱼᱟ, ᱛᱚ ᱪᱷᱚᱴᱤ ᱫᱚ ᱟᱢ ᱦᱟᱛᱟᱣ ᱢᱮ, ᱪᱷᱚᱴᱤ ᱤᱧ ᱦᱟᱛᱟᱣᱟ, ᱪᱮᱫᱟᱜ ᱥᱮ ᱱᱚᱣᱟ ᱨᱮ ᱵᱟᱨᱟᱵᱚᱨ ᱦᱚᱠᱫᱟᱨᱤ ᱢᱮᱱᱟᱜ ᱛᱟᱞᱟᱝᱟ᱾ ᱛᱚ ᱩᱱ ᱜᱷᱟᱹᱲᱤᱡ ᱫᱚ ᱪᱮᱫ ᱮ ᱢᱮᱱᱟ? ᱩᱱ ᱨᱮ ᱢᱮᱱᱟ, "ᱟᱢ ᱫᱚ ᱮᱠᱫᱚᱢ ᱠᱷᱟᱨᱟᱯ ᱜᱮᱭᱟᱢ", ᱦᱚᱲ ᱴᱷᱮᱡ ᱦᱚᱸᱭ ᱢᱮᱱᱟ, "ᱱᱩᱭ ᱫᱚᱭ ᱠᱷᱟᱨᱟᱯ ᱜᱮᱭᱟ᱾" ᱛᱤᱱ ᱦᱟᱹᱵᱤᱡ ᱟᱢ ᱩᱱᱤ ᱴᱷᱮᱡ ᱯᱮᱲᱟᱜ ᱮᱢ ᱪᱟᱞᱟᱜ ᱠᱟᱱᱟ ᱟᱨ ᱟᱡ ᱜᱚ ᱵᱟᱵᱟᱣᱟᱜ ᱡᱤᱞ ᱤᱥᱤᱱ ᱫᱟᱠᱟᱢ ᱡᱚᱢᱮᱜᱼᱟ, ᱩᱱᱤᱭᱟᱜ ᱜᱩᱞᱟᱢ ᱨᱮᱢ ᱛᱟᱦᱮᱱ ᱠᱟᱱᱟ, ᱛᱚ ᱩᱱ ᱦᱟᱹᱵᱤᱡ ᱫᱚᱭ ᱢᱮᱱᱟ, "ᱱᱩᱭ ᱫᱚ ᱟᱹᱰᱤ ᱢᱚᱡᱽ ᱜᱮᱭᱟᱭ ᱡᱮ ᱟᱞᱮ ᱚᱲᱟᱜ ᱮ ᱦᱤᱡᱩᱜ ᱛᱟᱦᱮᱱᱟ, ᱡᱮ ᱟᱞᱮ ᱯᱚᱨᱚᱵᱽ ᱠᱚᱨᱮ ᱦᱚᱸ ᱡᱚᱢ ᱛᱟᱦᱮᱱᱟ᱾" ᱟᱨ ᱟᱯᱮ ᱚᱲᱟᱜ ᱡᱚᱠᱷᱚᱱᱮ ᱦᱤᱡᱩᱜᱼᱟ ᱩᱱᱤ, ᱟᱨ ᱟᱢ ᱞᱟᱹᱴᱩ ᱢᱟᱨᱟᱝ ᱥᱤᱢ ᱥᱟᱵ ᱠᱟᱛᱮᱢ ᱮᱢᱟᱭᱟ ᱟᱨ ᱟᱠᱚ ᱚᱲᱟᱜ ᱨᱮ ᱩᱱᱤ ᱡᱚᱢᱟᱭ, ᱛᱚ ᱩᱱ ᱦᱟᱹᱵᱤᱡ ᱫᱚ ᱟᱹᱰᱤ ᱢᱚᱡᱽ, ᱡᱮ ᱩᱱᱤ ᱢᱮᱱᱟ ᱡᱮ ᱟᱠᱚ ᱚᱲᱟᱜ ᱤᱧ ᱪᱟᱞᱟᱣ ᱞᱮᱱᱟ, ᱢᱤᱫᱴᱮᱱ ᱥᱤᱢ ᱥᱟᱵ ᱠᱟᱛᱮ ᱮᱢᱟᱫᱤᱧᱟ, ᱥᱟᱥᱟᱝ ᱢᱚᱥᱞᱟ ᱠᱚ ᱥᱟᱱᱟᱢᱮ ᱮᱢᱟᱫᱤᱧᱟ, ᱛᱚ ᱩᱱ ᱦᱟᱹᱵᱤᱡ ᱫᱚ ᱟᱹᱰᱤ ᱢᱚᱡᱽ᱾ ᱟᱨ ᱡᱟᱦᱟᱸ ᱦᱤᱞᱳᱜ ᱟᱢᱮᱢ ᱢᱮᱛᱟᱭᱟ ᱡᱮ ᱡᱚᱠᱷᱚᱱ ᱟᱢ ᱴᱷᱮᱡ ᱪᱟᱞᱟᱣ ᱠᱟᱛᱮ ᱤᱧ ᱟᱢᱟᱜ ᱤᱧ ᱡᱚᱢ ᱠᱟᱫᱟ, ᱟᱢ ᱜᱚ ᱵᱟᱵᱟᱣᱟᱜ ᱤᱥᱤᱱ ᱫᱟᱠᱟᱧ ᱡᱚᱢ ᱠᱟᱫᱟ, ᱛᱚ ᱤᱧ ᱴᱷᱮᱡ ᱦᱚᱸ ᱦᱮᱡ ᱠᱟᱛᱮ ᱤᱧ ᱜᱚ ᱵᱟᱵᱟᱣᱟᱜ ᱤᱥᱤᱱ ᱫᱟᱠᱟ ᱡᱚᱢ ᱢᱮ, ᱛᱚᱵᱮ ᱟᱢ ᱴᱷᱮᱡ ᱤᱧ ᱯᱮᱲᱟᱜᱼᱟ᱾ ᱩᱱ ᱠᱷᱚᱡ ᱫᱚᱭ ᱢᱮᱛᱟᱢᱟ ᱪᱮᱫ, ᱱᱩᱭ ᱫᱚ ᱮᱠᱫᱚᱢ ᱵᱟᱹᱲᱤᱡ ᱜᱮᱭᱟᱭ᱾ ᱡᱟᱦᱟᱸ ᱦᱤᱞᱳᱜ ᱫᱷᱟᱹᱵᱤᱡ, ᱛᱤᱱ ᱦᱟᱹᱵᱤᱡ ᱟᱢ ᱡᱩᱫᱤ, ᱟᱵᱮᱱ ᱡᱩᱫᱤ ᱥᱩᱨ ᱥᱩᱨ ᱡᱟᱭᱜᱟ ᱢᱮᱱᱟᱜ ᱛᱟᱵᱮᱱᱟ, ᱟᱨ ᱡᱩᱫᱤ ᱟᱢᱟᱜ ᱡᱟᱭᱜᱟ ᱥᱮᱫ ᱩᱱᱤ ᱦᱤᱡᱩᱜ ᱠᱟᱱᱟ, ᱛᱟᱲᱟᱢ ᱟᱹᱜᱩᱭᱮᱫᱼᱟᱭ, ᱟᱨ ᱟᱢ ᱪᱮᱫ ᱦᱚᱸ ᱵᱟᱢ ᱢᱮᱛᱟᱭ ᱠᱟᱱᱟ, ᱟᱨ ᱟᱭᱟᱜ ᱡᱟᱭᱜᱟ ᱥᱮᱫ ᱫᱚ ᱪᱟᱞᱟᱣ ᱜᱮ ᱵᱟᱢ ᱪᱟᱞᱟᱜ ᱠᱟᱱᱟ, ᱛᱚ ᱩᱱ ᱦᱤᱞᱳᱜ ᱫᱚᱭ ᱢᱮᱛᱟᱢᱟ ᱡᱮ ᱱᱩᱭ ᱫᱚ ᱟᱹᱰᱤ ᱢᱚᱡᱽ ᱠᱚᱲᱟ ᱠᱟᱱᱟᱭ, ᱟᱹᱰᱤ ᱱᱟᱯᱟᱭ ᱠᱚᱲᱟ ᱠᱟᱱᱟᱭ᱾ ᱟᱨ ᱡᱟᱦᱟᱸ ᱦᱤᱞᱳᱜ ᱟᱢ ᱟᱭᱟᱜ ᱡᱟᱭᱜᱟ ᱥᱮᱫ ᱦᱚᱸ ᱛᱟᱲᱟᱢᱮᱢ ᱮᱦᱚᱵᱟ, ᱚᱱᱛᱮ ᱦᱚᱸᱢ ᱫᱟᱬᱟ ᱵᱟᱲᱟᱭᱟ, ᱛᱚ ᱩᱱ ᱜᱷᱟᱹᱲᱤᱡ ᱡᱩᱫᱤ ᱟᱢᱮ ᱢᱟᱱᱟ ᱠᱮᱫ ᱢᱮᱭᱟ ᱡᱮ ᱱᱚᱛᱮ ᱫᱚ ᱟᱞᱚᱢ ᱦᱤᱡᱩᱜᱼᱟ, ᱛᱚᱠᱷᱚᱱ ᱟᱢ ᱪᱮᱫ ᱮᱢ ᱢᱮᱛᱟᱭᱟ ᱡᱮ ᱟᱢ ᱦᱚᱸᱛᱚ ᱤᱧ ᱥᱮᱫ ᱮᱢ ᱪᱟᱞᱟᱜ ᱠᱟᱱᱟ, ᱛᱚ ᱩᱱ ᱠᱷᱚᱡ ᱫᱚ ᱟᱢ ᱥᱟᱞᱟᱜ ᱩᱱᱤ ᱫᱩᱥᱢᱟᱹᱱᱤᱜᱼᱟ ᱥᱮ ᱟᱢ ᱫᱚᱭ ᱢᱮᱛᱟᱢᱟ ᱱᱩᱭ ᱫᱚᱭ ᱵᱟᱹᱲᱤᱡ ᱜᱮᱭᱟ᱾ ᱟᱨ ᱡᱮ ᱦᱤᱞᱳᱜ ᱩᱱᱤ ᱡᱩᱫᱤ ᱟᱢᱟᱜ ᱡᱟᱭᱜᱟ ᱪᱮᱛᱟᱱ ᱨᱮ ᱡᱩᱫᱤ ᱚᱸᱰᱮ ᱨᱮᱦᱮᱫ ᱮᱜᱼᱟ ᱥᱮ ᱚᱸᱰᱮ ᱚᱱᱛᱮ ᱚᱲᱟᱜ ᱵᱟᱹᱲᱛᱤᱭᱮᱜᱼᱟᱭ, ᱛᱚ ᱡᱩᱫᱤ ᱟᱢ ᱪᱮᱫ ᱦᱚᱸ ᱵᱟᱢ ᱢᱮᱛᱟᱭ ᱠᱟᱱᱟ, ᱛᱚᱵᱮᱭ ᱢᱮᱛᱟᱢᱟ ᱱᱩᱭ ᱫᱚ ᱟᱹᱰᱤ ᱢᱚᱡᱽ ᱜᱮᱭᱟᱭ᱾ ᱟᱨ ᱡᱮ ᱦᱤᱞᱳᱜ ᱟᱢ ᱩᱱᱤᱢ ᱢᱟᱱᱟ ᱠᱮᱫᱮᱭᱟ ᱡᱮ ᱤᱧᱟᱹᱜ ᱡᱟᱭᱜᱟ ᱥᱮᱫ ᱫᱚ ᱟᱞᱚᱢ ᱚᱲᱟᱜᱟ, ᱤᱧᱟᱹᱜ ᱥᱮᱫ ᱫᱚ ᱟᱞᱚᱢ ᱵᱟᱹᱲᱛᱤᱭᱟ, ᱚᱲᱟᱜ ᱵᱟᱹᱲᱛᱤᱭᱟ, ᱛᱚ ᱩᱱ ᱠᱷᱚᱡ ᱫᱚ ᱟᱢᱮ ᱟᱹᱰᱤ ᱡᱟᱹᱥᱛᱤ ᱨᱟᱸᱜᱟᱣᱟᱢᱟ᱾ ᱢᱟᱱᱮ ᱩᱱᱤ ᱫᱚ ᱟᱭᱟᱜ ᱯᱷᱟᱭᱫᱟ ᱧᱮᱞᱟ, ᱟᱭᱟᱜ ᱯᱷᱟᱭᱫᱟ ᱡᱩᱫᱤ ᱦᱩᱭᱩᱜ ᱠᱟᱱᱟ ᱛᱚ ᱟᱹᱰᱤ ᱢᱚᱡᱽ ᱜᱮᱭᱟᱢ, ᱟᱹᱰᱤ ᱢᱚᱡᱽ ᱜᱮᱭᱟᱢ, ᱟᱨ ᱟᱭᱟᱜ ᱯᱷᱟᱭᱫᱟ ᱡᱩᱫᱤ ᱵᱟᱝ ᱦᱩᱭᱩᱜ ᱠᱟᱱᱟ ᱛᱚᱵᱮ ᱟᱹᱰᱤ ᱵᱟᱹᱲᱤᱡ ᱜᱮᱭᱟᱢ᱾ ᱡᱮ ᱦᱤᱞᱳᱜ ᱫᱷᱟᱹᱵᱤᱡ ᱟᱢ ᱟᱠᱚᱣᱟᱜ ᱯᱚᱨᱚᱵᱽ ᱜᱮᱢ ᱢᱟᱱᱟᱣᱟ, ᱟᱠᱚᱣᱟᱜ ᱫᱷᱚᱨᱚᱢ ᱛᱟᱞᱟ ᱨᱮᱜᱮᱢ ᱛᱟᱦᱮᱱᱟ, ᱟᱠᱚᱣᱟᱜ ᱫᱩᱨᱜᱟᱹ ᱯᱩᱡᱟᱹ, ᱠᱟᱹᱞᱤ ᱯᱩᱡᱟᱹ, ᱟᱨ ᱡᱟᱦᱟᱸ ᱜᱮ ᱢᱮᱱᱟᱜ ᱛᱟᱠᱚᱣᱟ, ᱢᱚᱱᱥᱟ ᱯᱩᱡᱟᱹ ᱥᱮ ᱡᱟᱦᱟᱸ ᱜᱮ ᱢᱮᱱᱟᱜ ᱛᱟᱠᱚᱣᱟ, ᱚᱱᱟ ᱜᱮᱢ ᱢᱟᱱᱟᱣᱟ, ᱟᱨ ᱩᱱᱤ ᱞᱮᱠᱟ ᱜᱮᱢ ᱠᱟᱛᱷᱟᱭᱟ ᱡᱮ ᱤᱧ ᱫᱚᱧ ᱦᱤᱱᱫᱩ ᱠᱟᱱ ᱜᱮᱭᱟ, ᱤᱧ ᱫᱚᱧ ᱦᱤᱱᱫᱩ ᱠᱟᱱ ᱜᱮᱭᱟ, ᱩᱱ ᱦᱟᱹᱵᱤᱡ ᱫᱚᱭ ᱢᱮᱛᱟᱢᱟ ᱡᱮ ᱟᱢ ᱫᱚ ᱟᱹᱰᱤ ᱱᱟᱯᱟᱭᱟᱢ, ᱱᱩᱭ ᱫᱚ ᱵᱤᱨᱮᱱᱫᱚᱨ ᱫᱚ ᱟᱹᱰᱤ ᱢᱚᱡᱽ ᱠᱚᱲᱟ ᱠᱟᱱᱟᱭ᱾ ᱟᱨ ᱡᱟ ᱦᱤᱞᱳᱜ ᱠᱷᱚᱡ ᱟᱢ ᱱᱚᱣᱟᱢ ᱢᱮᱱᱟ ᱡᱮ ᱱᱚᱣᱟ ᱠᱚᱫᱚ ᱟᱞᱮᱭᱟᱜ ᱯᱚᱨᱚᱵᱽ ᱫᱚ ᱵᱟᱝ ᱠᱟᱱᱟ, ᱡᱟᱦᱟᱸ ᱫᱩᱨᱜᱟᱹ ᱯᱩᱡᱟᱹ, ᱠᱟᱹᱞᱤ ᱯᱩᱡᱟᱹ, ᱨᱟᱠᱷᱟ ᱵᱚᱱᱫᱷᱚᱱ, ᱵᱤᱥᱠᱚᱨᱢᱟ ᱯᱩᱡᱟᱹ, ᱱᱚᱣᱟ ᱠᱚᱫᱚ ᱟᱞᱮᱭᱟᱜ ᱫᱚ ᱵᱟᱝ ᱠᱟᱱᱟ, ᱟᱞᱮ ᱫᱚ ᱟᱞᱮᱭᱟᱜ ᱯᱚᱨᱚᱵᱽ ᱢᱮᱱᱟᱜ ᱛᱟᱞᱮᱭᱟ, ᱵᱟᱦᱟ ᱢᱮᱱᱟᱜ ᱛᱟᱞᱮᱭᱟ, ᱥᱚᱦᱨᱟᱭ ᱢᱮᱱᱟᱜ ᱛᱟᱞᱮᱭᱟ, ᱡᱟᱱᱛᱷᱟᱲ ᱢᱮᱱᱟᱜ ᱛᱟᱞᱮᱭᱟ, ᱦᱟᱹᱨᱭᱟᱹᱲᱤ ᱢᱮᱱᱟᱜ ᱛᱟᱞᱮᱭᱟ, ᱟᱨᱦᱚᱸ ᱢᱟᱜ ᱢᱚᱬᱮ ᱢᱮᱱᱟᱜ ᱛᱟᱞᱮᱭᱟ, ᱥᱮ ᱱᱚᱣᱟ ᱠᱚ ᱮᱴᱟᱜ ᱜᱮ ᱛᱟᱞᱮᱭᱟ, ᱟᱞᱮᱭᱟᱜ ᱫᱚ ᱵᱚᱸᱜᱟ ᱵᱩᱨᱩ ᱠᱚ ᱮᱴᱟᱜ ᱜᱮ ᱛᱟᱞᱮᱭᱟ, ᱡᱟᱦᱮᱨ ᱛᱷᱟᱱ ᱨᱮ ᱡᱟᱦᱮᱨ ᱟᱭᱳ ᱢᱮᱱᱟᱭ ᱛᱟᱞᱮᱭᱟ, ᱢᱟᱨᱟᱝ ᱵᱩᱨᱩ, ᱡᱟᱦᱮᱨ ᱟᱭᱳ, ᱱᱩᱠᱩ ᱠᱚ ᱢᱮᱱᱟᱜ ᱠᱚ ᱛᱟᱞᱮᱭᱟ, ᱢᱚᱬᱮ ᱠᱚ ᱛᱩᱨᱩᱭ ᱠᱚ, ᱟᱨ ᱚᱱᱟ ᱥᱟᱶᱛᱮ ᱚᱲᱟᱜ ᱨᱮᱱ ᱚᱲᱟᱜ ᱵᱚᱸᱜᱟ ᱢᱮᱱᱟᱜ ᱠᱚ ᱛᱟᱞᱮᱭᱟ, ᱢᱟᱹᱡᱷᱤ ᱛᱷᱟᱱ ᱨᱮᱞᱮ ᱡᱚᱦᱟᱨᱟ, ᱟᱞᱮ ᱫᱚ ᱢᱚᱱᱫᱤᱨ ᱨᱮᱫᱚ ᱵᱟᱞᱮ ᱡᱚᱦᱟᱨᱟ᱾ ᱡᱟᱦᱟᱸ ᱦᱤᱞᱳᱜ ᱠᱷᱚᱱ ᱱᱚᱣᱟ ᱢᱮᱱᱮᱢ ᱮᱦᱚᱵᱟ ᱡᱮ ᱟᱞᱮ ᱫᱚ ᱢᱚᱱᱫᱤᱨ ᱫᱚ ᱵᱟᱞᱮ ᱪᱟᱞᱟᱜᱼᱟ, ᱟᱞᱮ ᱫᱚ ᱢᱟᱹᱡᱷᱤ ᱛᱷᱟᱱ ᱞᱮ ᱪᱟᱞᱟᱜᱼᱟ, ᱡᱟᱦᱮᱨ ᱛᱷᱟᱱ ᱞᱮ ᱪᱟᱞᱟᱜᱼᱟ, ᱩᱱ ᱦᱤᱞᱳᱜ ᱠᱷᱚᱡ ᱫᱚ ᱟᱢ ᱠᱚ ᱨᱟᱹᱜᱤᱭᱟᱢᱟ᱾ ᱢᱟᱱᱮ ᱟᱠᱚ ᱛᱟᱭᱚᱢ ᱨᱮ ᱡᱚᱠᱷᱚᱱᱮᱢ ᱪᱟᱞᱟᱜᱼᱟ, ᱛᱚᱠᱷᱚᱱ ᱫᱚ ᱟᱹᱰᱤ ᱱᱟᱯᱟᱭ ᱠᱚ ᱢᱮᱛᱟᱢᱟ᱾ ᱡᱟᱦᱟᱸ ᱦᱤᱞᱳᱜ ᱠᱷᱚᱡ ᱩᱱᱤᱭᱟᱜ ᱯᱟᱹᱪᱷᱞᱟᱹ ᱛᱟᱭᱚᱢ ᱛᱟᱭᱚᱢ ᱛᱮᱢ ᱪᱟᱞᱟᱜᱼᱟ, ᱟᱡ ᱯᱟᱹᱪᱷᱞᱟᱹ ᱯᱟᱹᱪᱷᱞᱟᱹ ᱛᱮᱢ ᱪᱟᱞᱟᱜᱼᱟ, ᱟᱨ ᱚᱱᱟ ᱥᱟᱶᱛᱮ ᱡᱚᱠᱷᱚᱱ ᱜᱮ ᱩᱱᱤᱭ ᱢᱚᱱᱮᱭᱟ, ᱩᱱ ᱜᱷᱟᱹᱲᱤᱡ ᱜᱮ ᱟᱢ ᱞᱮᱵᱮᱫ ᱠᱟᱛᱮ ᱧᱩᱨᱩ ᱜᱚᱜ ᱠᱟᱢᱟ᱾ ᱛᱚ ᱚᱱᱠᱟ ᱡᱩᱫᱤ ᱟᱢᱮᱢ, ᱚᱱᱟ ᱡᱩᱫᱤᱢ ᱵᱟᱨᱫᱟᱥᱛ ᱮᱫᱟ ᱥᱮ ᱚᱱᱠᱟ ᱜᱮ ᱡᱩᱫᱤᱢ ᱛᱟᱦᱮᱱ ᱠᱟᱱᱟ ᱡᱮ ᱟᱭᱟᱜ ᱯᱟᱹᱪᱷᱞᱟᱹ ᱛᱟᱭᱚᱢ ᱛᱮᱢ ᱪᱟᱞᱟᱣ ᱵᱟᱲᱟ ᱠᱟᱱᱟ, ᱡᱚᱠᱷᱚᱱ ᱜᱮ ᱢᱚᱱᱮᱭᱟ ᱞᱮᱵᱮᱫ ᱢᱮᱭᱟᱭ, ᱛᱚ ᱟᱹᱰᱤ ᱱᱟᱯᱟᱭ, ᱱᱩᱭ ᱢᱮᱱᱟᱭ ᱡᱮ ᱱᱩᱭ ᱠᱚᱲᱟ ᱫᱚ ᱟᱹᱰᱤ ᱱᱟᱯᱟᱭ ᱜᱮᱭᱟ᱾ ᱟᱨ ᱡᱟᱦᱟᱸ ᱦᱤᱞᱳᱜ ᱠᱷᱚᱡ ᱩᱱᱤᱢ ᱢᱮᱱᱟ ᱡᱮ ᱟᱢᱟᱜ ᱯᱟᱹᱪᱷᱞᱟᱹ ᱛᱮᱧ ᱪᱟᱞᱟᱜ ᱠᱟᱱᱟ ᱟᱨ ᱞᱮᱵᱮᱫ ᱦᱚᱸᱢ ᱞᱮᱵᱮᱫᱤᱧ ᱠᱟᱱᱟ, ᱤᱧ ᱫᱚ ᱱᱚᱣᱟ ᱫᱚ ᱵᱟᱹᱧ ᱥᱟᱦᱟᱣᱟ, ᱤᱧ ᱫᱚ ᱵᱟᱹᱧ ᱞᱮᱵᱮᱫ ᱦᱚᱪᱚᱣᱟᱜᱼᱟ, ᱤᱧ ᱜᱮ ᱟᱢ ᱞᱟᱦᱟ ᱞᱟᱦᱟ ᱛᱮᱧ ᱪᱟᱞᱟᱜᱼᱟ, ᱛᱚ ᱩᱱ ᱦᱤᱞᱳᱜ ᱠᱷᱚᱡ ᱫᱚ ᱩᱱᱤ ᱢᱮᱛᱟᱢᱟ ᱡᱮ ᱱᱩᱭ ᱫᱚ ᱟᱹᱰᱤ ᱵᱟᱹᱲᱤᱡ ᱜᱮᱭᱟ᱾ ᱛᱚ ᱱᱚᱜᱼᱚ ᱱᱤᱭᱟᱹ ᱜᱮ ᱛᱮᱦᱮᱧᱟᱜ ᱵᱷᱤᱰᱤᱭᱳ ᱨᱮᱱᱟᱜ ᱫᱚ ᱴᱚᱯᱤᱠ ᱫᱚ ᱛᱟᱦᱮᱸ ᱠᱟᱱᱟ, ᱥᱮ ᱱᱚᱣᱟ ᱜᱮ ᱜᱟᱞᱢᱟᱨᱟᱣ ᱨᱮᱱᱟᱜ ᱫᱚ ᱛᱟᱦᱮᱸ ᱠᱟᱱᱟ᱾ ᱛᱚ ᱚᱱᱟ ᱤᱭᱟᱹᱛᱮ ᱥᱟᱵᱫᱷᱟᱱ ᱛᱟᱦᱮᱱ ᱛᱟᱵᱚᱱ ᱯᱮ᱾ ᱢᱤᱫ ᱵᱟᱨ ᱦᱚᱲ ᱱᱚᱣᱟ ᱠᱚ ᱢᱮᱱᱟ ᱡᱮ ᱫᱤᱠᱩ ᱥᱟᱞᱟᱜ ᱥᱮ ᱡᱚᱛᱚ ᱡᱟᱹᱛᱤ ᱥᱟᱞᱟᱜ ᱜᱮ ᱜᱟᱛᱮᱜ ᱜᱮ ᱦᱩᱭᱩᱜᱼᱟ᱾ ᱦᱮᱸ ᱵᱚᱭᱦᱟ, ᱜᱟᱛᱮᱜ ᱜᱮ ᱦᱩᱭᱩᱜᱼᱟ, ᱟᱠᱚ ᱦᱚᱸ ᱟᱵᱚ ᱥᱟᱞᱟᱜ ᱠᱚ ᱜᱟᱛᱮᱜ ᱛᱟᱦᱮᱱᱟ᱾ ᱢᱮᱱᱠᱷᱟᱱ ᱟᱯᱮ ᱱᱚᱣᱟ ᱱᱳᱴᱤᱥ ᱯᱮ ᱡᱮ ᱩᱱᱠᱩ ᱫᱚ ᱠᱷᱟᱹᱞᱤ ᱵᱤᱡᱽᱱᱮᱥ ᱞᱟᱹᱜᱤᱫ ᱠᱚ ᱜᱟᱛᱮᱜ ᱛᱟᱦᱮᱱᱟ᱾ ᱟᱢ ᱥᱟᱞᱟᱜ ᱡᱩᱫᱤ ᱩᱱᱤᱭᱟᱜ ᱵᱤᱡᱽᱱᱮᱥ ᱨᱮᱱᱟᱜ ᱡᱩᱫᱤ ᱞᱮᱱᱫᱮᱱ ᱢᱮᱱᱟᱜ ᱛᱟᱭᱟ, ᱛᱚ ᱚᱱᱟ ᱞᱟᱹᱜᱤᱫ ᱜᱮ ᱜᱟᱛᱮᱜᱼᱟ, ᱮᱴᱟᱜ ᱥᱟᱞᱟᱜ ᱫᱚ, ᱮᱴᱟᱜ ᱞᱟᱹᱜᱤᱫ ᱫᱚ ᱵᱟᱭ ᱜᱟᱛᱮᱜᱼᱟ᱾ ᱚᱱᱠᱟᱜᱮ ᱟᱵᱚ ᱦᱚᱸ ᱟᱠᱚ ᱥᱟᱞᱟᱜ ᱵᱤᱡᱽᱱᱮᱥ ᱨᱮᱱᱟᱜ ᱞᱮᱱᱫᱮᱱ ᱞᱟᱹᱜᱤᱫ ᱵᱚ ᱜᱟᱛᱮᱜᱼᱟ, ᱮᱴᱟᱜ ᱞᱟᱹᱜᱤᱫ ᱫᱚ ᱵᱟᱵᱚᱱ ᱜᱟᱛᱮᱜᱼᱟ᱾ ᱪᱮᱫᱟᱜ ᱥᱮ ᱩᱱᱠᱩ ᱦᱚᱸ ᱡᱩᱫᱤ ᱟᱵᱚ ᱪᱮᱛᱟᱱ ᱨᱮ ᱵᱟᱠᱚ ᱞᱮᱱᱫᱮᱱᱟ ᱥᱮ, ᱛᱚᱵᱮ ᱟᱠᱚᱣᱟᱜ ᱡᱚᱢ ᱧᱩ ᱫᱚ ᱵᱟᱝ ᱪᱟᱞᱟᱜ ᱛᱟᱠᱚᱣᱟ᱾ ᱛᱚ ᱱᱚᱣᱟ ᱫᱚ ᱟᱯᱮ ᱦᱩᱫᱤᱥ ᱠᱟᱛᱟ ᱵᱚᱱ ᱯᱮ, ᱟᱠᱚ ᱡᱩᱫᱤ ᱟᱵᱚ ᱪᱮᱛᱟᱱ ᱨᱮ ᱵᱟᱠᱚ ᱵᱤᱡᱽᱱᱮᱥᱟ, ᱛᱚ ᱛᱤᱥ ᱦᱚᱸ ᱡᱚᱢ ᱧᱩ ᱵᱟᱝ ᱪᱟᱞᱟᱜ ᱛᱟᱠᱚᱣᱟ᱾ ᱛᱚ ᱚᱱᱟ ᱤᱭᱟᱹᱛᱮ ᱟᱯᱮ ᱦᱚᱸ ᱩᱱᱟᱹᱜ ᱫᱷᱟᱹᱵᱤᱡ ᱜᱮ ᱜᱟᱛᱮᱜ ᱯᱮ, ᱛᱤᱱᱟᱹᱜ ᱫᱷᱟᱹᱵᱤᱡ ᱩᱱᱤ ᱥᱟᱞᱟᱜ ᱢᱚᱛᱞᱚᱵ ᱢᱮᱱᱟᱜᱼᱟ, ᱛᱤᱱᱟᱹᱜ ᱫᱷᱟᱹᱵᱤᱡ ᱩᱱᱤ ᱥᱟᱞᱟᱜ ᱵᱤᱡᱽᱱᱮᱥ ᱢᱮᱱᱟᱜᱼᱟ, ᱩᱱᱟᱹᱜ ᱫᱷᱟᱹᱵᱤᱡ ᱜᱮ ᱜᱟᱛᱮᱜ ᱯᱮ, ᱚᱱᱟ ᱠᱷᱚᱱ ᱵᱮᱥᱤ ᱫᱚ ᱟᱞᱚᱯᱮ ᱜᱟᱛᱮᱜᱼᱟ᱾ ᱛᱚᱵᱮ ᱴᱷᱤᱠ ᱜᱮᱭᱟ, ᱱᱚᱣᱟ ᱨᱮ ᱯᱟᱞᱮ ᱟᱹᱰᱤ ᱜᱟᱱᱤᱧ ᱨᱚᱲ ᱵᱷᱩᱞ ᱠᱮᱜᱼᱟ ᱥᱮ ᱪᱮᱫ, ᱚᱱᱟ ᱠᱚ ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ, ᱥᱮ ᱪᱮᱫ ᱞᱮᱠᱟ ᱟᱯᱮ ᱯᱮ ᱦᱩᱫᱤᱥ ᱫᱟ, ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱛᱮᱦᱮᱧᱟᱜ ᱵᱷᱤᱰᱤᱭᱳ ᱫᱚ ᱤᱱᱟᱹᱜ ᱜᱮ, ᱢᱟ ᱥᱟᱱᱟᱢ ᱠᱚ ᱢᱩᱪᱟᱹᱫ ᱡᱚᱦᱟᱨ᱾